ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱞᱮ ᱫᱚ ᱛᱮᱦᱮᱧ ᱠᱷᱩᱱᱴᱟᱹᱣ ᱠᱟᱱ ᱛᱟᱞᱮᱭᱟ ᱥᱚᱦᱨᱟᱭ, ᱟᱨ ᱱᱚᱜᱼᱚ ᱱᱚᱝᱠᱟ ᱵᱟᱦᱟ ᱠᱚᱞᱮ ᱵᱟᱦᱟᱭᱮᱫᱟ ᱛᱮᱦᱮᱧ ᱫᱚ, ᱧᱮᱞ ᱫᱟᱲᱮᱭᱟᱜ ᱯᱮ᱾ ᱯᱩᱨᱟᱹ ᱮᱠᱫᱚᱢ ᱦᱟᱱᱟ ᱢᱩᱪᱟᱹᱫ ᱠᱷᱚᱡ ᱦᱟᱱᱟ ᱢᱩᱪᱟᱹᱫ ᱦᱟᱹᱵᱤᱡ ᱯᱩᱨᱟᱹ ᱵᱟᱦᱟ ᱛᱮᱜᱮ ᱛᱮᱦᱮᱧ ᱫᱚ ᱯᱮᱨᱮᱡᱚᱜᱼᱟ, ᱪᱮᱫᱟᱜ ᱛᱮ ᱥᱚᱦᱨᱟᱭ ᱠᱟᱱᱟ, ᱟᱵᱚᱣᱟᱜ ᱦᱟᱹᱛᱤ ᱞᱮᱠᱟᱱ ᱯᱚᱨᱚᱵᱽ ᱠᱟᱱᱟ᱾ ᱟᱨ ᱚᱸᱰᱮ ᱠᱚᱲᱟ ᱠᱚ ᱢᱮᱱᱟᱜ ᱠᱚ ᱛᱟᱞᱮᱭᱟ, ᱱᱚᱸᱰᱮ ᱵᱟᱦᱟᱭ ᱫᱟᱠᱚ, ᱟᱨ ᱥᱟᱶᱛᱮ ᱤᱧ ᱦᱚᱸ ᱢᱤᱱᱟᱹᱧ ᱜᱮᱭᱟ᱾ ᱟᱨ ᱱᱚᱜᱼᱚ ᱱᱚᱣᱟ ᱵᱟᱦᱟ ᱛᱮᱞᱮ ᱵᱟᱦᱟᱭᱮᱫᱟ᱾ ᱱᱮᱛᱟᱨ ᱢᱟ ᱱᱚᱣᱟᱴᱟᱜ ᱜᱮ ᱪᱟᱞᱟᱜ ᱠᱟᱱ, ᱦᱟᱱᱟ ᱜᱮᱫ ᱵᱟᱞᱟ ᱢᱟ ᱤᱱᱟᱹᱜ ᱢᱟ ᱱᱮᱛᱟᱨ ᱢᱟ ᱵᱟᱠᱚ ᱵᱟᱦᱟᱭᱮᱫᱟ᱾ ᱟᱨ ᱱᱚᱜᱼᱚ ᱱᱚᱸᱰᱮ ᱠᱚᱨ ᱥᱟᱹᱛᱟᱹᱜ ᱠᱟᱱᱟ ᱥᱮ ᱵᱟᱝ? ᱟᱹᱣᱨᱤᱭᱟᱜᱼᱟ᱾ ᱢᱤᱫ ᱵᱟᱨ ᱠᱟᱛᱷᱟ ᱨᱚᱲ ᱢᱮ᱾ ᱨᱚᱲ ᱢᱮᱥᱮ᱾ ᱦᱮᱸ? ᱱᱚᱜᱼᱚ ᱱᱚᱣᱟ ᱠᱚᱞᱮ ᱵᱮᱱᱟᱣ ᱮᱫᱟ, ᱧᱮᱞ ᱫᱟᱲᱮᱭᱟᱜᱼᱟ ᱯᱮ᱾ ᱠᱚ ᱦᱩᱭᱩᱜ ᱠᱟᱱᱟ ᱥᱮ ᱵᱟᱝ? ᱚᱱᱠᱟ ᱟᱹᱰᱤ ᱠᱟᱹᱢᱤ ᱨᱮᱞᱮ ᱞᱟᱜᱟᱣ ᱠᱟᱱᱟ, ᱪᱮᱫᱟᱜ ᱛᱮ ᱵᱟᱝ ᱞᱟᱜᱟᱣ ᱞᱮᱱᱠᱷᱟᱱ ᱵᱟᱝ ᱥᱟᱹᱛ ᱜᱚᱫᱚᱜᱼᱟ ᱛᱚ᱾ ᱟᱨ ᱛᱮᱦᱮᱧ ᱠᱷᱩᱱᱴᱟᱹᱣ ᱦᱚᱸ ᱠᱷᱩᱱᱴᱟᱹᱣ ᱠᱟᱱᱟ, ᱰᱟᱝᱨᱟ ᱠᱚᱦᱚᱸ ᱞᱮ ᱠᱷᱩᱱᱴᱟᱹᱣ ᱠᱚᱣᱟ᱾ ᱚᱱᱟ ᱠᱚᱨᱮ ᱢᱮᱱᱟᱜᱼᱟ, ᱛᱮᱯᱮᱫ ᱧᱚᱜ ᱠᱟᱱᱟ, ᱟᱫᱚ ᱱᱚᱣᱟ ᱱᱟᱦᱟᱜ ᱛᱷᱚᱲᱟ ᱜᱟᱱ ᱞᱟᱭ ᱦᱩᱭᱩᱜᱼᱟ, ᱟᱨ ᱩᱥᱠᱮ ᱵᱟᱫ ᱱᱟᱦᱟᱜ ᱟᱨ ᱱᱚᱛᱮ ᱨᱮ ᱢᱮᱱᱟᱜ ᱠᱚ ᱛᱟᱞᱮᱭᱟ ᱠᱚᱲᱟ ᱠᱚ᱾ ᱟᱨ ᱧᱮᱞ ᱦᱚᱪᱚ ᱯᱮᱭᱟᱹᱧ ᱱᱟᱦᱟᱜ ᱱᱚᱣᱟ ᱥᱟᱹᱛ ᱠᱟᱛᱮᱫ ᱫᱚ, ᱦᱟᱱᱟ ᱱᱟᱠᱷᱟ ᱫᱚᱠᱚ ᱥᱟᱹᱛ ᱠᱮᱫᱟ, ᱦᱟᱱᱛᱮ ᱫᱚ ᱥᱟᱹᱛ ᱮᱱᱟ, ᱱᱤᱛᱚᱜ ᱱᱚᱛᱮ ᱱᱟᱦᱟᱜ ᱵᱟᱹᱠᱤ ᱱᱟᱦᱟᱜ ᱢᱮᱱᱟᱜᱼᱟ ᱱᱤᱛᱚᱜ᱾ ᱟᱨ ᱪᱮᱫ ᱞᱮᱠᱟ ᱱᱟᱦᱟᱜ ᱵᱟᱦᱟ ᱦᱩᱭᱩᱜ ᱠᱟᱱᱟ ᱱᱟᱦᱟᱜ ᱧᱮᱞ ᱫᱟᱵᱚᱱ ᱱᱟᱦᱟᱜ, ᱴᱷᱤᱠ ᱜᱮᱭᱟ᱾ ᱟᱨ ᱦᱟᱱᱛᱮ ᱨᱮᱦᱚᱸ ᱠᱚ ᱥᱟᱯᱲᱟᱣ ᱠᱟᱱᱟ ᱪᱮᱛᱟᱱ ᱥᱮᱫ ᱨᱮᱦᱚᱸ᱾ ᱟᱞᱮ ᱫᱚ ᱵᱤᱪ ᱧᱚᱜ ᱥᱮᱫ ᱨᱮᱞᱮ ᱯᱟᱲᱟᱜ ᱠᱟᱱᱟ᱾ ᱟᱨ ᱛᱤᱨ ᱱᱟᱦᱟᱜ ᱞᱮ ᱥᱟᱹᱛ ᱫᱟ ᱱᱟᱦᱟᱜ᱾ ᱥᱮ ᱦᱚᱞᱟ ᱠᱷᱚᱡ ᱫᱚ ᱯᱚᱭᱥᱟ ᱫᱚ ᱵᱟᱞᱮ ᱩᱴᱷᱟᱹᱣ ᱠᱟᱫ ᱛᱟᱦᱮᱱᱟ, ᱛᱮᱦᱮᱧ ᱜᱮ ᱯᱚᱭᱥᱟ ᱞᱮ ᱩᱴᱷᱟᱹᱣ ᱠᱮᱫᱟ ᱟᱨ ᱱᱚᱣᱟ ᱠᱷᱩᱱᱴᱤ ᱠᱚᱞᱮ ᱵᱤᱫ ᱠᱮᱫᱟ, ᱚᱱᱟ ᱤᱭᱟᱹᱛᱮ ᱛᱷᱚᱲᱟ ᱜᱟᱱ ᱫᱮᱨᱤ ᱦᱩᱭᱱᱟ᱾ ᱟᱨ ᱱᱚᱜᱼᱚ ᱱᱚᱝᱠᱟ ᱠᱟᱹᱴᱤᱡ ᱠᱟᱹᱴᱤᱡ ᱢᱮᱱᱟᱜᱼᱟ, ᱱᱚᱜᱼᱚ ᱱᱚᱣᱟ ᱤᱭᱟᱹ ᱠᱟᱱᱟ, ᱢᱤᱫ ᱵᱷᱟᱹᱰᱩ ᱨᱮ ᱱᱚᱣᱟ ᱛᱤᱱᱟᱹᱜ? 16 ᱴᱟᱠᱟ, ᱦᱟᱝ? ᱦᱮᱸ, 16 ᱴᱟᱠᱟ, 20 ᱴᱟᱠᱟ, 16 ᱴᱟᱠᱟ᱾ ᱚᱱᱟ ᱯᱮ ᱧᱮᱞ ᱫᱟᱲᱮᱭᱟᱜᱼᱟ, ᱱᱚᱣᱟ ᱫᱚ ᱢᱤᱫᱴᱮᱡ ᱱᱚᱣᱟ ᱨᱮ 16 ᱴᱟᱠᱟ, ᱭᱟᱱᱤ ᱠᱤ ᱡᱳᱲᱟ 32 ᱴᱟᱠᱟ ᱯᱟᱲᱟᱣ ᱠᱟᱱᱟ᱾ ᱛᱚ ᱱᱚᱣᱟ ᱨᱮ ᱛᱷᱚᱲᱟ ᱰᱚᱴ ᱰᱚᱴ ᱢᱮᱱᱟᱜ ᱛᱮ ᱵᱚᱞᱮ ᱟᱹᱰᱤ ᱡᱷᱟᱠᱟᱥ ᱜᱮ ᱧᱮᱞᱚᱜ ᱠᱟᱱᱟ᱾ ᱟᱨ ᱦᱟᱱᱟ ᱱᱟᱠᱷᱟ ᱨᱮᱠᱚ ᱞᱟᱜᱟᱣ ᱠᱟᱜᱼᱟ, ᱩᱱᱠᱩᱣᱟᱜ ᱫᱚ ᱱᱚᱣᱟ ᱰᱚᱴ ᱰᱚᱴ ᱫᱚ ᱵᱟᱹᱱᱩᱜᱼᱟ, ᱥᱤᱫᱷᱟᱹ ᱯᱞᱮᱱ ᱜᱮᱭᱟ᱾ ᱟᱫᱚ ᱱᱚᱣᱟ ᱰᱚᱴ ᱰᱚᱴ ᱵᱟᱞᱟ ᱠᱟᱱᱟ᱾ ᱟᱨ ᱱᱚᱣᱟ ᱫᱚ ᱢᱤᱫ ᱢᱚᱠᱟ ᱠᱟᱛᱮ ᱢᱮᱱᱟᱜᱼᱟ ᱡᱮᱞᱮᱧ, ᱟᱫᱚ ᱡᱚᱲᱟᱣ ᱦᱩᱭᱩᱜ ᱠᱟᱱᱟ, ᱛᱷᱚᱲᱟ ᱜᱟᱱ ᱫᱤᱠᱠᱟᱛ ᱫᱚ ᱚᱱᱮ ᱚᱱᱟ ᱜᱮ ᱢᱮᱱᱟᱜᱼᱟ ᱱᱟᱦᱟᱜ᱾ ᱟᱨ ᱦᱟᱱᱟ ᱱᱟᱠᱷᱟ ᱨᱮᱠᱚ ᱞᱟᱜᱟᱣ ᱠᱟᱫᱟ, ᱩᱱᱠᱩᱣᱟᱜ ᱫᱚ ᱰᱚᱴ ᱰᱚᱴ ᱵᱟᱝ ᱠᱟᱱᱛᱮ ᱤᱱᱟᱹᱜ ᱤᱭᱟᱹ ᱵᱟᱝ ᱦᱩᱭᱩᱜ ᱠᱟᱱᱟ᱾ ᱡᱚᱲᱟᱣ ᱠᱮᱫᱟᱢ? ᱢᱤᱫ ᱱᱟᱠᱷᱟ ᱤᱭᱟᱹ ᱢᱮᱥᱮ᱾ ᱧᱮᱞ ᱫᱟᱲᱮᱭᱟᱜᱼᱟ ᱯᱮ᱾ ᱟᱨ ᱛᱮᱦᱮᱧ ᱫᱚ ᱱᱟᱜ ᱠᱷᱩᱱᱴᱟᱹᱣ ᱱᱟᱜ ᱦᱩᱭᱩᱜᱼᱟ᱾ ᱟᱞᱮ ᱦᱚᱸ ᱢᱤᱫᱴᱮᱡ ᱢᱮᱱᱟᱭ ᱛᱟᱞᱮᱭᱟ ᱰᱟᱝᱨᱟ, ᱩᱱᱤ ᱰᱟᱝᱨᱟ ᱦᱟᱸᱜ ᱞᱮ ᱠᱷᱩᱱᱴᱟᱹᱣ ᱮᱭᱟ ᱯᱟᱥᱮᱡ᱾ ᱟᱨ ᱯᱩᱨᱟᱹ ᱛᱚᱞ ᱦᱩᱭᱱᱟ, ᱱᱤᱛᱚᱜ ᱠᱷᱟᱹᱞᱤ ᱨᱟᱠᱟᱵ ᱦᱩᱭᱩᱜᱼᱟ᱾ ᱪᱤᱠᱟᱹ ᱠᱮᱫᱟ ᱵᱮᱱ? ᱚᱱᱟ ᱫᱚ ᱩᱥᱟᱹᱨᱟ? ᱦᱟᱹᱨ ᱛᱟᱹᱨᱤᱠᱟ᱾ ᱜᱩᱲᱪᱷᱤ ᱪᱟᱵᱟ ᱠᱮᱫᱟ ᱵᱮᱱ᱾ ᱪᱮᱛᱟᱱ ᱧᱚᱜ, ᱪᱮᱛᱟᱱ ᱧᱚᱜ ᱨᱮ᱾ ᱦᱟᱱᱟᱴᱟᱜ ᱪᱮᱛᱟᱱ, ᱦᱟᱱᱟᱴᱟᱜ ᱭᱟ, ᱦᱟᱱᱟᱴᱟᱜ ᱪᱮᱛᱟᱱ᱾ ᱱᱤᱭᱟᱹ ᱟᱨ ᱵᱮᱱ ᱥᱤᱫᱷᱟᱹᱭᱟ᱾ ᱪᱮᱫ ᱪᱤᱠᱟᱹ ᱚᱸᱰᱮᱭᱟ? ᱥᱮ ᱵᱟᱭ ᱜᱚᱲᱚᱜ ᱠᱟᱱᱟ ᱭᱟ᱾ ᱟᱨ ᱱᱚᱛᱮᱱᱟᱜ ᱱᱟᱡᱟᱨᱟ ᱦᱟᱸᱜ ᱧᱮᱞ ᱦᱚᱪᱚᱭ ᱯᱮ᱾ ᱱᱚᱛᱮ ᱫᱚ ᱯᱟᱹᱦᱤᱞ ᱮᱱᱟᱱ ᱨᱮᱠᱚ ᱵᱟᱦᱟᱣ ᱠᱟᱫᱟ, ᱱᱚᱛᱮ ᱫᱚ ᱟᱞᱟᱜᱽ ᱜᱮᱭᱟ᱾ ᱱᱚᱜᱼᱚᱭ ᱯᱮ ᱧᱮᱞ ᱮᱫᱟ, ᱱᱚᱛᱮ ᱫᱚ ᱟᱞᱟᱜᱽ ᱠᱚ ᱵᱟᱦᱟᱣ ᱠᱟᱫᱟ, ᱮᱱᱟᱱ ᱥᱮᱛᱟᱜ ᱨᱮ ᱱᱚᱜᱼᱚ ᱱᱚᱝᱠᱟ ᱠᱚ ᱵᱟᱦᱟᱣ ᱠᱟᱫᱟ᱾ ᱟᱫᱚ ᱱᱚᱣᱟ ᱫᱚ 10ᱴᱤ ᱞᱟᱭᱤᱱ ᱦᱟᱸᱜ ᱢᱮᱱᱟᱜᱼᱟ, ᱴᱷᱤᱠ ᱜᱮᱭᱟ, 10ᱴᱤ ᱞᱟᱭᱤᱱ ᱢᱮᱱᱟᱜᱼᱟ᱾ 1, 2, 3, 4, 5, 6, 7, 8, 9, 10, 10ᱴᱤ ᱞᱟᱭᱤᱱ ᱢᱮᱱᱟᱜᱼᱟ᱾ ᱟᱫᱚ ᱱᱚᱛᱮ ᱫᱚ ᱱᱟᱦᱟᱜ ᱠᱚ ᱟᱞᱟᱜᱽ ᱜᱮᱭᱟ ᱠᱚ, ᱱᱚᱛᱮᱱ ᱠᱚ ᱠᱚᱲᱟ ᱠᱚ ᱵᱟᱦᱟᱣ ᱠᱟᱫᱟ, ᱟᱠᱚ ᱢᱚᱛᱚ ᱛᱮ ᱯᱚᱭᱥᱟ ᱠᱚ ᱩᱴᱷᱟᱹᱣ ᱠᱮᱫᱟ ᱟᱨ ᱠᱚ ᱵᱟᱦᱟ ᱠᱮᱫᱟ᱾ ᱟᱨ ᱟᱞᱮ ᱫᱚ ᱦᱟᱱᱛᱮ, ᱟᱞᱮ ᱫᱚ ᱯᱮ ᱚᱲᱟᱜ ᱜᱮ, ᱟᱞᱮ ᱱᱟᱦᱟᱜ ᱢᱮᱱᱟᱜ ᱞᱮᱭᱟ, ᱪᱟᱪᱟ ᱢᱮᱱᱟᱭᱟ, ᱟᱨ ᱱᱩᱠᱩ ᱱᱟᱦᱟᱜ ᱢᱮᱱᱟᱜ ᱠᱚ ᱯᱮ ᱚᱲᱟᱜ, ᱟᱨᱦᱚᱸ ᱦᱟᱱᱛᱮ ᱪᱮᱛᱟᱱ ᱥᱮᱫ ᱦᱚᱸ ᱟᱞᱟᱜᱽ ᱟᱞᱟᱜᱽ ᱜᱮ᱾ ᱟᱨ ᱱᱚᱛᱮ ᱫᱚ ᱯᱩᱨᱟᱹ ᱠᱚ ᱥᱟᱹᱛ ᱠᱮᱫᱟ, ᱱᱚᱛᱮᱱ ᱠᱚ ᱠᱚᱲᱟ ᱫᱚ ᱟᱹᱰᱤ ᱡᱷᱩᱠᱟᱹᱞ ᱜᱮᱭᱟ ᱠᱚ ᱥᱮ ᱪᱮᱫ ᱞᱮᱠᱟ, ᱯᱩᱨᱟᱹ ᱠᱚ ᱥᱟᱹᱛ ᱠᱮᱫᱟ᱾ ᱟᱫᱚ ᱟᱞᱮ ᱱᱟᱦᱟᱜ ᱛᱤᱱ ᱱᱟᱦᱟᱜ ᱞᱮ ᱥᱟᱹᱛ ᱫᱟ, ᱟᱞᱮ ᱟᱫᱚ ᱱᱚᱜᱼᱚ ᱱᱚᱝᱠᱟ ᱞᱮ ᱵᱟᱦᱟᱣ ᱠᱟᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱪᱤᱠᱟ ᱪᱟᱵᱟᱭᱮᱱᱟ ᱚᱠᱚᱨ? ᱢᱟ ᱱᱚᱣᱟᱴᱟᱜ ᱚᱨ ᱢᱮ ᱛᱟᱞᱟᱝ᱾ ᱦᱮᱸ, ᱵᱩᱡᱷᱟᱹᱣ᱾ ᱢᱟ ᱛᱷᱤᱨᱩᱜ ᱢᱮ ᱫᱚ᱾ ᱚᱱᱟᱴᱟᱜ ᱫᱚ ᱵᱟᱝ ᱠᱟᱱᱟ, ᱱᱚᱣᱟ, ᱱᱚᱣᱟ᱾ ᱦᱮᱸ? ᱦᱟᱸᱰᱮ ᱛᱮᱵᱮᱱ᱾ ᱚᱸᱰᱮ ᱥᱟᱵ ᱠᱟᱛᱮ ᱱᱚᱣᱟᱴᱟᱜ ᱱᱚᱛᱮ᱾ ᱦᱟᱱᱟ ᱵᱮᱱ ᱛᱚᱞ ᱞᱟᱦᱟ ᱠᱮᱫᱟ ᱥᱮ? ᱚᱱᱟ ᱫᱚ ᱚᱠᱟᱴᱟᱜ ᱠᱟᱱᱟ, ᱚᱠᱟᱴᱟᱜ ᱵᱟᱝ, ᱪᱤᱠᱟᱹᱢ ᱵᱩᱡᱷᱟᱹᱣᱟ? ᱦᱮᱸ᱾ ᱱᱤᱛᱚᱜ ᱱᱚᱰᱮ ᱟᱹᱜᱩᱭ ᱢᱮ᱾ ᱱᱚᱰᱮ ᱱᱤᱛᱚᱜ ᱡᱚᱛᱚ ᱱᱚᱰᱮ ᱠᱷᱟᱹᱞᱤ᱾ ᱚᱱᱟ ᱢᱟ ᱛᱚ ᱦᱟᱱᱛᱮ ᱜᱮ ᱤᱭᱟᱹ ᱢᱮᱱᱟᱜ᱾ ᱦᱮᱸ, ᱱᱚᱣᱟ ᱫᱚ ᱛᱚᱞ ᱜᱮ ᱦᱩᱭᱩᱜᱼᱟ᱾ ᱞᱟᱛᱟᱨ ᱠᱷᱚᱡ ᱜᱮ ᱛᱚᱞ ᱦᱩᱭᱩᱜᱼᱟ, ᱦᱟᱝ? ᱠᱚ ᱛᱤᱱᱟᱹᱜ ᱡᱤᱞᱤᱧ ᱮᱢ ᱛᱚᱞ ᱠᱮᱫᱟ ᱟᱢ ᱫᱚ? ᱱᱩᱭ ᱛᱚᱛᱚᱞ ᱨᱮᱜᱮ ᱢᱮᱱᱟᱭ ᱛᱟᱞᱮᱭᱟ, ᱱᱩᱭ ᱦᱚᱸ ᱢᱤᱫᱴᱮᱡ ᱠᱟᱹᱢᱤ ᱞᱮ ᱵᱷᱟᱨ ᱠᱟᱫᱮᱭᱟ᱾ ᱟᱨ ᱱᱚᱸᱰᱮ ᱢᱮᱱᱟᱜ ᱠᱤᱱᱟ ᱵᱟᱨᱭᱟ᱾ ᱚᱠᱚᱨ ᱦᱳ? ᱩᱥᱟᱹᱨᱟ ᱛᱚᱞ ᱥᱟᱹᱛ ᱜᱚᱫ ᱢᱮ᱾ ᱱᱩᱭ ᱫᱚ ᱦᱟᱭᱟᱨ ᱠᱟᱛᱮ ᱞᱮ ᱟᱹᱜᱩ ᱠᱟᱫᱮᱭᱟ, ᱴᱷᱤᱠ ᱜᱮᱭᱟ᱾ ᱱᱩᱭ ᱫᱚ ᱫᱩᱨᱜᱟᱹᱯᱩᱨ ᱨᱮᱱ ᱠᱟᱱᱟᱭ, ᱡᱟᱦᱟᱸᱭ ᱯᱮ ᱧᱮᱞ ᱠᱟᱫᱮ ᱠᱷᱟᱡ᱾ ᱟᱫᱚ ᱢᱤᱫ ᱵᱟᱨ ᱠᱟᱛᱷᱟᱭ ᱨᱚᱲ ᱛᱟᱵᱚᱱᱟ᱾ ᱟᱪᱪᱷᱟ, ᱪᱮᱫ ᱮ ᱨᱚᱲ ᱫᱟ? ᱠᱟᱹᱢᱤ ᱠᱟᱱᱟᱞᱮ, ᱱᱚᱜᱼᱚᱭ ᱞᱮ ᱵᱟᱦᱟᱭᱮᱫ ᱠᱟᱱ᱾ ᱥᱚᱦᱨᱟᱭ ᱢᱟ ᱥᱚᱦᱨᱟᱭ ᱛᱤᱦᱤᱧ ᱠᱷᱚᱡ ᱜᱮᱞᱮ ᱵᱟᱦᱟᱭᱮᱫᱟ᱾ ᱱᱚᱰᱮᱱ ᱠᱚ ᱠᱚᱲᱟ ᱦᱚᱸ ᱵᱟᱹᱱᱩᱜ ᱠᱚᱣᱟ, ᱱᱚᱰᱮᱱ ᱠᱚᱲᱟ ᱵᱟᱹᱱᱩᱜ ᱠᱚᱣᱟ, ᱤᱧ ᱠᱚ ᱦᱟᱭᱟᱨ ᱟᱹᱜᱩ ᱠᱟᱹᱫᱤᱧᱟ, ᱪᱤᱠᱟᱹᱭᱟᱢ ᱮᱱᱛᱮᱫ? ᱟᱹᱰᱤ ᱥᱟᱺᱜᱤᱧ ᱠᱷᱚᱱ ᱤᱧ ᱦᱮᱡ ᱠᱟᱱᱟ, ᱚᱱᱟ ᱦᱚᱸ ᱥᱩᱱᱩᱢ ᱯᱮᱨᱮᱡ ᱠᱟᱛᱮ ᱤᱧ ᱦᱮᱡ ᱠᱟᱱᱟ᱾ ᱛᱤᱱᱟᱹᱜ ᱥᱟᱺᱜᱤᱧ ᱠᱷᱚᱱ? ᱟᱹᱰᱤ ᱥᱟᱺᱜᱤᱧ, ᱨᱮᱞ ᱜᱟᱹᱰᱤ ᱛᱮᱜᱮᱧ ᱦᱮᱡ ᱠᱟᱱᱟ᱾ ᱟᱨ ᱱᱚᱛᱮ ᱨᱮ ᱢᱮᱱᱟᱭᱟ, ᱱᱩᱭ ᱦᱚᱸ ᱠᱟᱹᱢᱤ ᱨᱮᱜᱮ ᱪᱷᱩᱴᱟᱹᱣ ᱠᱟᱱᱟ᱾ ᱵᱟᱝ ᱪᱷᱩᱴᱟᱹᱣ ᱞᱮᱱᱠᱷᱟᱱ ᱵᱟᱝ ᱦᱩᱭᱩᱜᱼᱟ᱾ ᱵᱟᱝ ᱦᱩᱭᱩᱜ ᱠᱟᱱᱟ, ᱠᱟᱹᱢᱤ ᱵᱟᱝ ᱵᱮᱱᱟᱜ ᱠᱟᱱᱟ᱾ ᱠᱟᱹᱢᱤ ᱵᱟᱝ ᱵᱮᱱᱟᱜ ᱠᱟᱱᱟ ᱡᱮᱦᱮᱛᱩ ᱨᱮ᱾ ᱚᱱᱟ ᱤᱭᱟᱹᱛᱮ ᱤᱧ ᱦᱚᱸ ᱱᱚᱜᱼᱚᱭ ᱟᱹᱰᱤ ᱡᱷᱩᱸᱠ ᱤᱧ ᱞᱟᱜᱟᱣ ᱠᱟᱜᱼᱟ, ᱛᱚ ᱛᱮᱦᱮᱧ ᱫᱚ ᱰᱟᱝᱨᱟ ᱞᱮ ᱠᱷᱩᱱᱴᱟᱹᱣ ᱠᱚᱣᱟ ᱦᱟᱸᱜ ᱵᱚᱞᱮ᱾ ᱚᱱᱟ ᱤᱭᱟᱹᱛᱮ ᱠᱟᱹᱢᱤ ᱞᱮ ᱥᱟᱹᱛ ᱠᱟᱜᱼᱟ, ᱱᱚᱜᱼᱚᱭ ᱟᱨ ᱥᱩᱛᱟᱹᱜ ᱠᱟᱱᱟ ᱱᱟᱦᱟᱜ, ᱛᱷᱚᱲᱟ ᱜᱟᱱ ᱥᱟᱨᱮᱡ ᱠᱟᱱᱟ, ᱟᱨ ᱟᱫᱷᱟ ᱜᱷᱚᱱᱴᱟ ᱜᱟᱱ ᱞᱟᱜᱽ ᱵᱷᱟᱜᱽ ᱞᱟᱜᱟᱣ ᱟᱞᱮᱭᱟ᱾ ᱥᱟᱹᱛᱟᱹᱜᱼᱟ ᱦᱟᱝ? ᱟᱨ ᱥᱟᱹᱛᱟᱹᱜ ᱛᱟᱞᱮᱭᱟ᱾ ᱱᱚᱣᱟ ᱦᱚᱸ ᱡᱚᱲᱟᱣ ᱦᱩᱭᱩᱜ ᱠᱟᱱᱟ, ᱚᱱᱟᱛᱮ ᱵᱟᱠᱷᱟᱡ ᱫᱚ ᱩᱥᱟᱹᱨᱟ ᱜᱮ ᱥᱟᱹᱛ ᱠᱚᱜᱼᱟ᱾ ᱢᱤᱫ ᱚᱱᱠᱟ ᱠᱟᱛᱮ ᱢᱮᱱᱟᱜᱼᱟ, ᱚᱱᱟᱛᱮ ᱡᱚᱲᱟᱣ ᱵᱟᱲᱟ ᱦᱩᱭᱩᱜ ᱠᱟᱱᱟ, ᱚᱱᱟᱛᱮ ᱫᱮᱨᱤ ᱞᱟᱜᱟᱜ ᱠᱟᱱᱟ, ᱵᱟᱠᱷᱟᱡ ᱫᱚ ᱡᱟᱦᱟᱱ ᱫᱮᱨᱤ ᱫᱚ ᱵᱟᱝ ᱞᱟᱜᱟᱣ ᱠᱚᱜᱼᱟ᱾ ᱪᱚᱞᱚ ᱱᱟᱦᱟᱜ, ᱴᱷᱤᱠ ᱜᱮᱭᱟ, ᱧᱮᱞ ᱟᱵᱚᱱ ᱛᱤᱨᱮ ᱱᱟᱦᱟᱜ ᱥᱟᱹᱛᱟᱹᱜ ᱠᱟᱱᱟ ᱱᱟᱦᱟᱜ᱾ ᱟᱨ ᱥᱟᱹᱛ ᱫᱚ ᱦᱩᱭᱩᱜ ᱜᱮᱭᱟ ᱮᱱᱛᱮᱫ ᱛᱮᱦᱮᱧ ᱫᱚ, ᱪᱮᱫᱟᱜ ᱛᱮ ᱠᱷᱩᱱᱴᱟᱹᱣ ᱠᱟᱱᱟ, ᱚᱱᱟ ᱤᱭᱟᱹᱛᱮ ᱵᱟᱝ ᱥᱟᱹᱛ ᱞᱮᱠᱷᱟᱡ ᱦᱚᱸ᱾ ᱟᱨ ᱩᱱᱠᱩ ᱪᱮᱛᱟᱱ ᱥᱮᱫ ᱨᱮᱱ ᱠᱚᱲᱟ ᱠᱚ, ᱟᱪᱪᱷᱟ, ᱩᱱᱠᱩᱣᱟᱜ ᱢᱤᱫ ᱵᱟᱨ ᱠᱟᱛᱷᱟ ᱵᱚᱱ ᱟᱸᱡᱚᱢ ᱜᱮᱭᱟ, ᱪᱮᱫ ᱞᱮᱠᱟ ᱩᱱᱠᱩ ᱠᱚ ᱥᱟᱹᱛ ᱠᱮᱫᱟ ᱥᱮ ᱵᱟᱝ, ᱚᱱᱛᱮ ᱦᱚᱸ ᱧᱮᱞ ᱦᱚᱪᱚ ᱵᱚᱱᱟ᱾ ᱟᱪᱪᱷᱟ, ᱩᱱᱠᱩ ᱦᱚᱸ ᱞᱟᱜᱟᱣ ᱜᱮ ᱢᱮᱱᱟᱜ ᱠᱚᱣᱟ ᱯᱩᱨᱟᱹ᱾ ᱟᱨ ᱚᱱᱛᱮ ᱨᱮ ᱱᱟᱦᱟᱜ ᱧᱮᱞ ᱦᱚᱪᱚᱭᱮᱫ ᱵᱚᱱᱟ ᱱᱟᱦᱟᱜ ᱪᱮᱫ ᱞᱮᱠᱟ ᱚᱱᱛᱮᱱᱟᱜ ᱛᱤᱱᱟᱹᱜ ᱠᱚ ᱞᱟᱦᱟᱣ ᱠᱟᱫᱟ᱾ ᱟᱨ ᱱᱚᱜᱼᱚ ᱱᱚᱣᱟ ᱱᱚᱛᱮ ᱠᱷᱚᱡ ᱱᱚᱜᱼᱚ ᱯᱮ ᱧᱮᱞᱮᱫ ᱠᱟᱱ, ᱱᱚᱜᱼᱚ ᱱᱚᱣᱟ ᱰᱟᱝ ᱠᱷᱚᱡ ᱦᱟᱱᱛᱮ ᱫᱚ ᱟᱞᱮ ᱥᱮᱫ, ᱴᱷᱤᱠ ᱜᱮᱭᱟ᱾ ᱟᱨ ᱱᱚᱣᱟ ᱰᱟᱝ ᱠᱷᱚᱡ ᱱᱚᱛᱮ ᱫᱚ ᱱᱩᱠᱩᱴᱟᱜ ᱠᱚ ᱯᱟᱲᱟᱣ ᱠᱟᱱᱟ, ᱛᱚ ᱪᱮᱛᱟᱱ ᱦᱟᱹᱵᱤᱡ᱾ ᱱᱤᱛ ᱫᱚ ᱱᱚᱛᱮ ᱪᱮᱛᱟᱱ ᱥᱮᱫ ᱤᱧ ᱦᱮᱡ ᱠᱟᱱᱟ᱾ ᱟᱞᱮ ᱯᱟᱨᱴᱤ ᱠᱷᱚᱡ ᱫᱚ ᱱᱩᱠᱩ ᱫᱚ ᱟᱞᱟᱜᱽ ᱯᱟᱨᱴᱤ ᱠᱟᱱᱟ ᱠᱚ᱾ ᱟᱫᱚ ᱱᱚᱰᱮ ᱢᱮᱱᱟᱜ ᱛᱟᱠᱚ ᱥᱩᱛᱨᱤ ᱠᱚ ᱛᱚᱞ ᱵᱟᱲᱟᱭᱟ, ᱛᱤᱨ ᱠᱚ ᱥᱟᱹᱛᱟ ᱠᱚ᱾ ᱛᱤᱱᱟᱹᱜ ᱜᱷᱟᱹᱲᱤᱡ ᱞᱟᱜᱟᱜᱼᱟ ᱥᱟᱹᱛ ᱨᱮ? ᱵᱟᱝ ᱞᱟᱜᱟᱜᱼᱟ᱾ ᱦᱮᱸ? ᱟᱪᱪᱷᱟ, ᱱᱚᱰᱮ ᱢᱮᱱᱟᱭ ᱛᱟᱠᱚᱣᱟ ᱱᱩᱭ ᱰᱟᱭᱨᱮᱠᱴᱚᱨ, ᱢᱤᱫ ᱵᱟᱨ ᱠᱟᱛᱷᱟ ᱱᱩᱭ ᱥᱮᱫ ᱠᱷᱚᱱ ᱟᱸᱡᱚᱢᱟ, ᱪᱮᱫ ᱞᱮᱠᱟ ᱥᱟᱡᱟᱣ ᱥᱟᱯᱲᱟᱣ, ᱪᱮᱫ ᱞᱮᱠᱟ ᱠᱚ ᱥᱟᱡᱟᱣ ᱥᱟᱯᱲᱟᱣ ᱮᱫᱟ᱾ ᱟᱪᱪᱷᱟ, ᱢᱤᱫ ᱵᱟᱨ ᱠᱟᱛᱷᱟᱭ ᱨᱚᱲ ᱛᱟᱵᱚᱱᱟ ᱱᱩᱭ᱾ ᱱᱚᱜᱼᱚᱭ ᱱᱚᱰᱮ ᱵᱟᱦᱟ ᱞᱮ ᱛᱚᱞ ᱮᱫᱟ ᱟᱨ ᱥᱚᱦᱨᱟᱭ ᱵᱚᱞᱚ᱾ ᱵᱟᱦᱟ ᱯᱮ ᱛᱚᱞᱟ ᱥᱮ ᱵᱟᱵᱮᱨ ᱯᱮ ᱛᱚᱞ ᱮᱫᱟ? ᱵᱟᱵᱮᱨ ᱞᱮ ᱛᱚᱞ ᱮᱫᱟ ᱱᱤᱛ ᱫᱚ, ᱵᱟᱦᱟ ᱦᱚᱸᱞᱮ ᱛᱚᱞᱟ᱾ ᱦᱮᱸ᱾ ᱟᱨ ᱵᱚᱞᱮ ᱥᱚᱦᱨᱟᱭ ᱮᱱᱮᱡ ᱨᱮ ᱡᱟᱦᱟᱸᱭ ᱜᱮ ᱢᱮᱱᱟᱜ ᱯᱮ ᱠᱷᱟᱡ ᱦᱤᱡᱩᱜ ᱯᱮ᱾ ᱟᱰᱮᱯᱟᱥᱮ ᱨᱮᱱ, ᱦᱟᱝ? ᱟᱰᱮᱯᱟᱥᱮ ᱨᱮᱱ᱾ ᱱᱮᱣᱛᱟ ᱛᱟᱦᱮᱸᱭᱮᱱᱟ᱾ ᱱᱮᱣᱛᱟ ᱛᱟᱦᱮᱱᱟ᱾ ᱡᱤᱞ ᱩᱛᱩ ᱠᱚᱞᱮ ᱨᱮᱰᱤ ᱴᱷᱤᱠ ᱠᱟᱜᱼᱟ᱾ ᱞᱟᱜᱟᱣ ᱜᱮᱭᱟ ᱵᱟᱹᱵᱩ, ᱦᱮᱸ᱾ ᱦᱮᱡ ᱞᱮᱱ ᱠᱷᱟᱡ᱾ ᱦᱮᱸ᱾ ᱛᱚ ᱤᱧ ᱨᱮᱱ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱯᱮᱭᱟ, ᱟᱸᱡᱚᱢ ᱠᱮᱫᱟ ᱯᱮ, ᱱᱩᱭᱮ ᱨᱚᱲ ᱠᱮᱫᱟ ᱵᱚᱞᱮ ᱦᱤᱡᱩᱜ ᱯᱮ ᱟᱨ ᱪᱟ ᱡᱤᱞ ᱩᱛᱩ ᱪᱟ ᱡᱚᱢ ᱦᱚᱪᱚᱭᱮᱫ ᱯᱮᱭᱟ ᱥᱮ ᱵᱟᱝ? ᱟᱨ ᱧᱮᱞ ᱴᱷᱤᱠ ᱢᱮᱭᱟ ᱞᱮ, ᱤᱧ ᱢᱤᱱᱟᱹᱧᱟ ᱛᱷᱚᱝ᱾ ᱩᱱᱠᱩ ᱠᱚ ᱧᱮᱞ ᱴᱷᱤᱠᱤᱧᱟ᱾ ᱮᱢᱚᱜ ᱜᱮᱭᱟᱢ ᱛᱚ? ᱦᱮᱸ, ᱮᱢᱚᱜᱼᱟ, ᱩᱱᱠᱩ ᱠᱚ ᱧᱮᱞ ᱴᱷᱤᱠ ᱞᱤᱧ ᱜᱮᱭᱟ᱾ ᱵᱟᱠᱚ ᱮᱲᱮ ᱠᱟᱱᱟ᱾ ᱵᱟᱝ᱾ ᱞᱟᱜᱟᱣᱟᱢ ᱜᱮᱭᱟ? ᱦᱮᱸ᱾ ᱛᱚ ᱜᱟᱛᱮ ᱠᱚ, ᱟᱸᱡᱚᱢ ᱠᱮᱫᱟ ᱯᱮ, ᱨᱚᱲ ᱢᱟ ᱟᱹᱰᱤ ᱠᱮᱴᱮᱡ ᱮ ᱨᱚᱲ ᱠᱮᱫᱟ᱾ ᱟᱪᱪᱷᱟ, ᱦᱮᱡ ᱞᱮᱜᱟᱜ ᱯᱮ, ᱴᱷᱤᱠ ᱜᱮᱭᱟ᱾ ᱟᱪᱪᱷᱟ, ᱮᱢᱚᱜ ᱠᱟᱱᱟ ᱥᱮ ᱵᱟᱝ? ᱡᱩᱫᱤ ᱵᱟᱭ ᱮᱢᱮᱱ, ᱠᱟᱡᱟᱠ ᱵᱚᱱ ᱢᱟᱨᱮᱭᱟ, ᱢᱟᱨᱚᱲ ᱤᱫᱤᱭᱟ ᱵᱚᱱ᱾ ᱞᱟᱡ ᱠᱚ᱾ ᱞᱟᱡ ᱠᱚ᱾ ᱟᱨ ᱱᱚᱸᱰᱮ ᱫᱮᱡ ᱠᱟᱱ ᱛᱟᱵᱚᱱᱟ ᱱᱩᱭ ᱵᱟᱹᱵᱩ ᱠᱚᱲᱟ ᱢᱮᱱᱟᱭᱟ, ᱢᱟ ᱩᱥᱟᱹᱨᱟ ᱛᱚᱞ ᱜᱚᱫ ᱢᱮ ᱟᱫᱚ᱾ ᱟᱨ ᱱᱚᱛᱮ ᱫᱚ ᱟᱞᱮ ᱩᱱᱠᱩ ᱢᱤᱫ ᱯᱟᱨᱴᱤ, ᱵᱟᱨ ᱯᱟᱨᱴᱤ, ᱱᱚᱰᱮ ᱯᱩᱱ ᱯᱟᱨᱴᱤ, ᱢᱚᱬᱮ ᱯᱟᱨᱴᱤ ᱢᱮᱱᱟᱜ ᱠᱚᱣᱟ, ᱴᱷᱤᱠ ᱜᱮᱭᱟ, ᱢᱚᱬᱮ ᱯᱟᱨᱴᱤ ᱨᱮᱞᱮ ᱵᱟᱦᱟᱭᱮᱫᱟ᱾ ᱦᱟᱱᱛᱮ ᱚᱱᱮ ᱮᱱᱟᱱ ᱤᱧ ᱧᱮᱞ ᱦᱚᱪᱚ ᱠᱮᱫ ᱯᱮ, ᱚᱱᱟ ᱠᱷᱚᱱ ᱦᱟᱱᱛᱮ ᱢᱤᱫ ᱯᱟᱨᱴᱤ, ᱟᱨ ᱤᱱᱟᱹ ᱵᱟᱫ ᱟᱞᱮ, ᱤᱱᱟᱹ ᱵᱟᱫ ᱱᱩᱠᱩ ᱢᱮᱱᱟᱜ ᱠᱚᱣᱟ, ᱟᱨᱦᱚᱸ ᱪᱮᱛᱟᱱ ᱥᱮᱫ ᱢᱮᱱᱟᱜᱼᱟ ᱦᱟᱱᱛᱮ᱾ ᱟᱫᱚ ᱟᱨ ᱢᱤᱫ ᱜᱷᱟᱹᱲᱤ ᱱᱟᱦᱟᱜ ᱵᱚᱱ ᱪᱟᱞᱟᱜᱼᱟ ᱱᱟᱦᱟᱜ, ᱱᱤᱛ ᱫᱚ ᱱᱟᱦᱟᱜ ᱵᱟᱵᱚᱱ ᱪᱟᱞᱟᱜᱼᱟ, ᱛᱷᱚᱲᱟ ᱜᱟᱱ ᱱᱤᱛ ᱫᱚ ᱱᱚᱛᱮ ᱨᱮ ᱛᱷᱚᱲᱟ ᱜᱚᱲᱚ ᱦᱩᱭᱩᱜᱼᱟ, ᱤᱥᱠᱮ ᱵᱟᱫ ᱱᱟᱦᱟᱜ ᱚᱱᱛᱮ ᱰᱟᱹᱵᱽᱨᱟᱹ ᱵᱟᱲᱟ ᱦᱩᱭᱩᱜᱼᱟ, ᱤᱥᱠᱮ ᱵᱟᱫ ᱱᱟᱦᱟᱜ ᱪᱟᱞᱟᱜ ᱦᱩᱭᱩᱜᱼᱟ ᱱᱟᱦᱟᱜ᱾ ᱟᱨ ᱱᱩᱠᱩ ᱛᱤᱨᱮ ᱱᱟᱦᱟᱜ ᱠᱚ ᱥᱟᱹᱛ ᱫᱟ ᱱᱟᱦᱟᱜ, ᱱᱩᱠᱩ ᱠᱚᱲᱟ ᱠᱚ᱾ ᱥᱩᱛᱨᱤ ᱛᱮ ᱞᱟᱦᱟ ᱨᱮᱯᱮ ᱴᱟᱸᱜᱟᱣ ᱞᱟᱦᱟ ᱠᱮᱭᱟ᱾ ᱮᱱᱟᱱ ᱯᱮ ᱴᱟᱸᱜᱟᱣ ᱠᱮᱭᱟ ᱥᱩᱛᱨᱤ ᱠᱚ᱾ ᱱᱩᱭ ᱥᱟᱵᱲᱤ᱾ ᱟᱨ ᱪᱟᱞᱟᱜ ᱦᱩᱭᱩᱜᱼᱟ ᱥᱮ ᱵᱟᱝ ᱛᱚᱵᱮ ᱤᱭᱟᱹ ᱫᱚ, ᱵᱚᱞ ᱜᱟᱛᱮ ᱧᱮᱞ ᱫᱚ? ᱦᱮᱸ? ᱪᱮᱫᱟᱜ ᱭᱟ? ᱱᱚᱜᱼᱚᱭ ᱠᱟᱹᱢᱤ ᱨᱮ ᱢᱮᱱᱟᱜ ᱞᱮᱭᱟ᱾ ᱦᱮᱡ ᱠᱟᱱᱟ ᱠᱚ ᱤᱭᱟᱹ, ᱪᱤᱭᱟᱨ ᱜᱟᱨᱞᱥ᱾ ᱚ, ᱵᱟᱞᱮ ᱧᱮᱞ ᱠᱚᱣᱟ ᱟᱞᱮ ᱫᱚ᱾ ᱢᱟᱥᱮ ᱢᱤᱫ ᱵᱟᱨ ᱠᱟᱛᱷᱟ ᱟᱪᱪᱷᱟ ᱨᱚᱲ ᱛᱟᱵᱚᱱᱟ ᱥᱚᱦᱨᱟᱭ ᱵᱟᱨᱮᱛᱮ ᱡᱟᱦᱟᱱᱟᱜ᱾ ᱥᱚᱦᱨᱟᱭ ᱟᱞᱚᱯᱮ ᱦᱤᱡᱩᱜᱼᱟ ᱟᱞᱮᱭᱟᱜ ᱥᱚᱦᱨᱟᱭ ᱨᱮᱫᱚ, ᱪᱮᱫᱟᱜ ᱥᱮ ᱪᱮᱫ ᱫᱟᱠᱟ ᱩᱛᱩ ᱵᱟᱞᱮ ᱫᱟᱠᱟ ᱩᱛᱩᱭ ᱫᱟ ᱟᱞᱮ ᱫᱚ᱾ ᱥᱟᱹᱨᱤᱱᱟᱜ? ᱱᱩᱭᱟ ᱢᱮᱱᱮᱫ ᱠᱟᱱ ᱫᱟᱠᱟ ᱵᱚᱞᱮ᱾ ᱢᱟ ᱩᱥᱟᱹᱨᱟ ᱛᱚᱞ ᱡᱚᱲᱟᱣ ᱯᱮ᱾ ᱛᱤᱨᱮᱯᱮ ᱡᱚᱲᱟᱣ ᱫᱟ? ᱚᱠᱚᱨ, ᱟᱢ ᱡᱚᱲᱟᱣ ᱫᱟ? ᱵᱟᱠᱚ ᱮᱢᱟᱢ ᱠᱟᱱ ᱛᱮᱢ ᱨᱟᱜ ᱫᱟ? ᱪᱮᱫᱟᱜ ᱮᱢ ᱨᱟᱜ ᱫᱟ? ᱡᱚᱲᱟᱣ ᱯᱮ, ᱡᱚᱲᱟᱣ ᱯᱮ, ᱡᱚᱲᱟᱣ ᱯᱮ᱾ ᱚᱠᱚᱭ ᱡᱤ ᱥᱩᱨᱚᱡᱽ, ᱪᱮᱫ ᱮᱢ ᱪᱤᱠᱟᱹᱭᱮᱫᱟ? ᱠᱷᱟᱛᱨᱮ ᱜᱮᱭᱟᱢ ᱛᱚ? ᱠᱷᱟᱛᱨᱮ ᱜᱮᱭᱟᱢ? ᱩᱥᱟᱹᱨᱟ ᱡᱚᱲᱟᱣ ᱵᱟᱲᱟ, ᱩᱥᱟᱹᱨᱟ ᱵᱚᱱ ᱥᱟᱹᱛ ᱵᱟᱲᱟ ᱠᱟᱫᱟ᱾ ᱟᱨᱦᱚᱸ ᱠᱷᱩᱱᱴᱟᱹᱣ ᱠᱚᱣᱟ ᱵᱚᱱ ᱛᱚ᱾ ᱦᱟᱱᱛᱮ ᱫᱚ, ᱦᱟᱱᱛᱮ ᱦᱚᱸᱠᱚ ᱵᱟᱦᱟᱭᱮᱫᱟ ᱦᱟᱝ? ᱥᱟᱹᱛ ᱫᱟᱠᱚ ᱦᱟᱱᱛᱮ ᱫᱚ᱾ ᱱᱚᱸᱰᱮ ᱠᱟᱛᱮ ᱦᱟᱯᱮ, ᱦᱟᱯᱮ, ᱦᱟᱯᱮ᱾ ᱠᱚᱢ ᱰᱷᱮᱨ ᱜᱮᱭᱟ, ᱠᱚᱢ ᱰᱷᱮᱨ᱾